ᱯᱷᱟᱹᱥᱤ ᱨᱮᱱᱟᱜ ᱥᱟᱡᱟ ᱵᱟᱭ ᱜᱷᱳᱥᱚᱱᱟᱜᱼᱟ, ᱮᱱᱠᱷᱟᱱ ᱰᱤᱵᱷᱤᱥᱤ ᱥᱮᱸᱜᱮᱞ ᱚᱵᱷᱤᱡᱟᱱ ᱯᱩᱨᱟᱹ ᱨᱟᱡᱽᱡᱚ ᱡᱩᱲᱮ ᱟᱨᱦᱚᱸ ᱵᱟᱝᱞᱟ ᱵᱚᱱᱫᱮ ᱦᱚᱦᱚ ᱫᱟᱲᱮᱭᱟᱜᱼᱟ᱾ ᱵᱟᱝ ᱫᱚ ᱯᱚᱞᱤᱴᱤᱠᱟᱞ ᱨᱟᱡᱽᱱᱤᱛᱤ ᱫᱚᱞ ᱠᱚ ᱟᱱᱫᱳᱞᱚᱱ ᱟᱠᱟᱫᱟ, ᱵᱟᱝ ᱫᱚ ᱱᱚᱱ ᱯᱚᱞᱤᱴᱤᱠᱟᱞ ᱚᱨᱜᱟᱱᱟᱭᱡᱮᱥᱚᱱ ᱫᱤᱠᱩᱣᱟᱜ ᱱᱩᱠᱩ ᱠᱚ ᱟᱱᱫᱳᱞᱚᱱ ᱟᱠᱟᱫᱟ, ᱵᱟᱝ ᱫᱚ ᱫᱤᱠᱩ ᱥᱚᱢᱟᱡᱽ ᱠᱚ ᱜᱚᱲᱚ ᱟᱠᱟᱫ ᱵᱚᱱᱟ᱾ ᱟᱫᱚ ᱱᱚᱰᱮ ᱠᱷᱚᱱ ᱦᱚᱸ ᱪᱮᱫ ᱨᱮᱱᱟᱜ ᱵᱤᱥᱚᱭ ᱠᱟᱱᱟ ᱡᱮ ᱟᱵᱚ ᱥᱮᱫᱟᱭ ᱦᱟᱯᱲᱟᱢ ᱠᱚ ᱞᱟᱹᱭ ᱟᱠᱟᱫ ᱞᱮᱠᱟ ᱜᱮ ᱡᱮ ᱦᱚᱲ ᱠᱷᱟᱱ ᱜᱮ ᱥᱟᱨᱡᱚᱢ ᱠᱩᱱᱴᱤ ᱟᱨ ᱫᱤᱠᱩ ᱠᱷᱟᱱ ᱜᱮ ᱡᱟᱹᱱᱩᱢ ᱡᱷᱟᱹᱱᱴᱤ᱾ ᱫᱩᱨᱜᱷᱚᱴᱚᱱᱟ ᱜᱷᱚᱴᱟᱣ ᱞᱮᱱᱠᱷᱟᱱ ᱱᱚᱝᱠᱟᱱᱟᱜ ᱛᱟᱭᱱᱚᱢ ᱫᱟᱨᱟᱢ ᱫᱩᱨᱜᱷᱚᱴᱚᱱᱟ ᱟᱞᱚ ᱜᱷᱚᱴᱟᱜ ᱢᱟ, ᱱᱚᱣᱟ ᱞᱟᱹᱜᱤᱫ ᱱᱤᱛᱚᱜ ᱟᱛᱳ ᱟᱛᱳ ᱴᱚᱞᱟ ᱴᱚᱞᱟ ᱨᱮᱱ ᱦᱚᱲ ᱵᱮᱨᱮᱫᱚᱜ ᱛᱟᱵᱚᱱ ᱯᱮ, ᱮᱵᱷᱮᱱᱚᱜ ᱛᱟᱵᱚᱱ ᱯᱮ ᱟᱨ ᱡᱩᱢᱤᱫᱚᱜ ᱛᱟᱵᱚᱱ ᱯᱮ ᱠᱟᱱᱟ᱾ ᱡᱟᱦᱟᱸ ᱫᱚ ᱥᱨᱟᱵᱚᱱᱤ ᱜᱟᱝᱜᱩᱞᱤ ᱞᱮᱠᱟᱱ ᱦᱚᱲ ᱠᱚ, ᱚᱱᱠᱟᱱ ᱢᱚᱱᱚᱥᱚᱛᱛᱚ ᱵᱳᱫᱷ, ᱱᱩᱭ ᱫᱚ ᱦᱚᱲ ᱫᱚ ᱵᱟᱝ ᱠᱟᱱᱟᱭ, ᱦᱚᱲ ᱧᱩᱛᱩᱢ ᱞᱮᱠᱟᱱᱤᱡ ᱢᱤᱫᱴᱮᱡ ᱡᱟᱱᱣᱟᱨ ᱠᱟᱱᱟᱭ᱾ ᱦᱚᱲ ᱢᱟ ᱡᱚᱛᱚ ᱦᱚᱲ Justice for Baha Kisku, justice for Baha Kisku. ᱵᱟᱦᱟ ᱠᱤᱥᱠᱩ ᱥᱟᱞᱟᱜ ᱡᱟᱦᱟᱸᱭ ᱱᱟᱦᱟᱪᱟᱨ ᱠᱟᱫᱟ ᱩᱱᱤᱭᱟᱜ ᱯᱷᱟᱹᱥᱤ ᱦᱩᱭᱩᱜ ᱢᱟ᱾ ᱡᱟᱦᱟᱸᱭ ᱠᱟᱞᱯᱤᱴ ᱢᱟᱥᱴᱟᱨ ᱱᱩᱭ ᱪᱮᱛᱟᱱ ᱛᱮ ᱨᱮᱯ, ᱫᱷᱚᱨᱥᱚᱱ, ᱢᱟᱨᱰᱟᱨ ᱠᱟᱫᱮ ᱩᱱᱤᱭᱟᱜ ᱯᱷᱟᱹᱥᱤ ᱦᱩᱭᱩᱜ ᱢᱟ᱾ ᱡᱟᱦᱟᱸᱭ ᱱᱩᱭ ᱨᱮᱯ ᱫᱷᱚᱨᱥᱚᱱ ᱦᱚᱪᱚ, ᱵᱟᱦᱟ ᱠᱤᱥᱠᱩ ᱨᱮᱯ ᱫᱷᱚᱨᱥᱚᱱ ᱠᱟᱛᱮ ᱢᱟᱨᱰᱟᱨ ᱦᱚᱪᱚ ᱠᱟᱱᱟ, ᱡᱟᱦᱟᱸᱭ ᱠᱟᱞᱯᱤᱴ ᱢᱟᱥᱴᱟᱨᱟᱜ ᱯᱷᱟᱹᱥᱤ ᱦᱩᱭᱩᱜ ᱢᱟ᱾ ᱢᱟᱞᱫᱟ ᱡᱮᱞᱟ ᱨᱮᱱᱟᱜ ᱪᱤᱱᱤᱫᱟᱱᱟ ᱟᱛᱳ ᱨᱮᱱ ᱜᱚ ᱟᱨ ᱵᱟᱵᱟ ᱫᱩᱞᱟᱹᱲᱤᱭᱟᱹ ᱵᱚᱭᱦᱟ ᱢᱤᱥᱤ ᱠᱚ ᱥᱟᱱᱟᱢ ᱠᱚ ᱟᱛᱮ ᱱᱩᱠᱩ ᱧᱮᱞ ᱠᱚ ᱛᱟᱵᱚᱱ ᱯᱮ᱾ ᱡᱟᱥᱴᱤᱥ ᱯᱷᱚᱨ ᱵᱟᱦᱟ ᱠᱤᱥᱠᱩ, ᱵᱟᱦᱟ ᱠᱤᱥᱠᱩ ᱨᱮᱱ ᱡᱟᱦᱟᱸᱭ ᱫᱷᱚᱨᱥᱚᱱᱠᱟᱨᱤ ᱠᱟᱱᱟ ᱠᱚ, ᱡᱟᱦᱟᱸᱭ ᱱᱩᱭ ᱥᱟᱞᱟᱜ ᱡᱩᱲᱤ ᱡᱩᱲᱤ ᱛᱮ ᱢᱮᱱᱟᱜ ᱠᱚ᱾ ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱟᱨ ᱢᱳᱢᱵᱟᱛᱤ ᱢᱤᱪᱷᱤᱞ ᱯᱮ ᱦᱩᱭ ᱦᱚᱪᱚᱭᱮᱫ ᱠᱟᱱ ᱜᱚᱴᱟ ᱟᱛᱳ ᱟᱛᱳ, ᱚᱠᱟ ᱠᱚᱨᱮ ᱯᱮ ᱦᱩᱭ ᱦᱚᱪᱚᱭᱮᱫᱟ ᱟᱨ ᱪᱮᱫᱟᱜ ᱱᱚᱣᱟ ᱯᱮ ᱦᱩᱭ ᱦᱚᱪᱚᱭᱮᱫᱟ? ᱛᱮᱦᱮᱧ ᱥᱟᱱᱟᱢ ᱠᱚᱵᱚᱱ ᱵᱟᱰᱟᱭ ᱜᱮᱭᱟ, ᱟᱵᱚ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱛᱷᱟᱱᱟ, ᱚᱱᱟ ᱛᱷᱟᱱᱟ ᱪᱷᱮᱛᱨᱚ ᱨᱮ ᱵᱟᱦᱟ ᱠᱤᱥᱠᱩ ᱧᱩᱛᱩᱢᱟᱱ ᱢᱤᱫᱴᱮᱡ ᱠᱚᱱᱰᱤ ᱢᱤᱨᱩ ᱢᱟᱹᱭ ᱠᱩᱲᱤ ᱜᱤᱫᱽᱨᱟᱹ ᱠᱞᱟᱥ 7 ᱨᱮ ᱯᱟᱲᱦᱟᱜ ᱠᱟᱱ ᱛᱟᱦᱮᱱᱚᱜᱼᱟ᱾ 13 ᱵᱚᱪᱷᱚᱨ ᱨᱮᱱ ᱪᱷᱟᱛᱨᱤ ᱠᱩᱲᱤ ᱜᱤᱫᱽᱨᱟᱹᱭ ᱛᱟᱦᱮᱸ ᱠᱟᱱᱟ᱾ ᱡᱟᱦᱟᱸ ᱥᱠᱩᱞ ᱨᱮ ᱯᱟᱲᱦᱟᱜ ᱠᱟᱱ ᱛᱟᱦᱮᱱᱚᱜᱼᱟ, ᱚᱱᱟ ᱥᱠᱩᱞ ᱨᱮᱱ ᱜᱮ ᱢᱟᱥᱴᱟᱨ ᱜᱮ ᱠᱤᱰᱱᱟᱯ ᱠᱟᱛᱮ ᱟᱡ ᱟᱹᱰᱤ ᱫᱤᱱᱮ ᱫᱚᱦᱚ ᱠᱮᱫᱮᱭᱟ᱾ ᱫᱚᱦᱚ ᱠᱟᱛᱮ ᱩᱱᱤ ᱪᱮᱛᱟᱱ ᱨᱮ ᱫᱷᱚᱨᱥᱚᱱ ᱠᱮᱫᱮᱭᱟᱭ, ᱱᱟᱦᱟᱪᱟᱨ ᱠᱮᱫᱮᱭᱟᱭ, ᱚᱱᱟ ᱥᱟᱞᱟᱜ ᱛᱮ ᱩᱱᱤ ᱢᱟᱨᱰᱟᱨ ᱠᱮᱫᱮᱭᱟ, ᱜᱚᱡ ᱠᱮᱫᱮᱭᱟᱭ᱾ ᱜᱚᱡ ᱠᱮ ᱵᱟᱫ ᱩᱱᱤᱭᱟᱜ ᱦᱚᱲᱢᱚ ᱯᱮ ᱴᱩᱠᱨᱟᱹ ᱨᱮ ᱴᱩᱠᱨᱟᱹ ᱠᱮᱫᱟ᱾ ᱟᱨ ᱱᱤᱛ ᱫᱷᱟᱹᱵᱤᱡ ᱦᱚᱸ ᱩᱱᱤᱭᱟᱜ ᱛᱤ ᱡᱟᱸᱜᱟ ᱴᱩᱠᱨᱟᱹ ᱵᱟᱝ ᱧᱟᱢ ᱠᱟᱱᱟ᱾ ᱟᱨ ᱯᱩᱞᱤᱥ ᱯᱨᱚᱥᱟᱥᱚᱱ ᱚᱱᱟ ᱨᱮᱱᱟᱜ ᱩᱱᱤᱭᱟᱜ ᱵᱟᱦᱟ ᱢᱟᱹᱭ ᱵᱤᱴᱤᱭᱟᱜ ᱩᱱᱤᱭᱟᱜ ᱢᱟᱱᱮ ᱥᱮᱭᱟ ᱦᱚᱲᱢᱚ ᱯᱨᱚᱥᱟᱥᱚᱱ ᱠᱚ ᱩᱫᱽᱫᱷᱟᱨ ᱠᱮᱫᱟ᱾ ᱛᱚ ᱚᱱᱟ ᱞᱟᱹᱜᱤᱫ ᱛᱮᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ 22 ᱛᱟᱹᱨᱤᱠᱷ ᱡᱟᱦᱟᱸ ᱨᱟᱡᱽᱡᱚ ᱡᱩᱲᱮ ᱛᱷᱟᱱᱟ ᱜᱷᱮᱨᱟᱣ ᱠᱚᱨᱢᱚᱥᱩᱪᱤ ᱛᱟᱦᱮᱸ ᱠᱟᱱᱟ, ᱟᱨ ᱚᱱᱟ ᱞᱮᱠᱟ ᱛᱮᱜᱮ ᱛᱮᱦᱮᱧ, ᱦᱚᱞᱟ ᱟᱨ ᱛᱮᱦᱮᱧ ᱛᱚ ᱯᱩᱨᱟᱹ ᱨᱟᱡᱽᱡᱚ ᱡᱩᱲᱮ ᱜᱮ ᱟᱛᱳ ᱞᱮᱵᱮᱞ ᱨᱮ, ᱡᱟᱦᱟᱸ ᱠᱚᱨᱮ ᱟᱛᱳ ᱢᱮᱱᱟᱜᱼᱟ, ᱚᱱᱟ ᱞᱮᱵᱮᱞ ᱨᱮ ᱢᱳᱢᱵᱟᱛᱤ ᱢᱤᱪᱷᱤᱞ ᱠᱟᱛᱮ ᱡᱟᱛᱮ ᱱᱩᱭᱟᱜ ᱥᱨᱚᱫᱷᱟᱧᱡᱚᱞᱤ ᱵᱚᱱ ᱮᱢ ᱫᱟᱲᱮᱭᱟᱜ ᱢᱟ ᱵᱟᱦᱟ ᱢᱟᱹᱭ, ᱟᱨ ᱱᱩᱭᱟᱜ ᱵᱤᱪᱟᱹᱨ, ᱟᱨ ᱱᱩᱭ ᱡᱟᱦᱟᱸ ᱢᱟᱥᱴᱟᱨ ᱢᱚᱥᱟᱭ, ᱚᱸᱰᱮ ᱢᱟᱥᱴᱟᱨ ᱡᱟᱦᱟᱸᱭ ᱠᱟᱞᱯᱤᱴ ᱢᱟᱥᱴᱟᱨ ᱠᱟᱱᱟᱭ, ᱠᱩᱞᱟᱝᱜᱟᱨ ᱢᱟᱥᱴᱟᱨ ᱠᱟᱱᱟᱭ, ᱱᱩᱭᱟᱜ ᱡᱟᱛᱮ ᱯᱷᱟᱸᱥᱤ ᱦᱩᱭᱩᱜ ᱢᱟ, ᱱᱚᱣᱟ ᱨᱮᱱᱟᱜ ᱫᱟᱹᱵᱤ ᱤᱫᱤ ᱠᱟᱛᱮ ᱜᱮ ᱛᱮᱦᱮᱧ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱨᱟᱡᱽᱡᱚ ᱡᱩᱲᱮ ᱢᱳᱢᱵᱟᱛᱤ ᱢᱤᱪᱷᱤᱞ ᱛᱟᱦᱮᱸ ᱠᱟᱱᱟ᱾ ᱚᱱᱟ ᱞᱮᱠᱟᱛᱮ ᱛᱮᱦᱮᱧ ᱟᱞᱮ ᱪᱤᱱᱤᱫᱟᱱᱟ ᱟᱛᱳ ᱨᱮᱞᱮ ᱢᱤᱪᱷᱤᱞ ᱠᱮᱫᱟ᱾ ᱛᱚ ᱟᱞᱮᱭᱟᱜ ᱰᱤᱢᱟᱱᱰ ᱫᱚ ᱦᱩᱭᱩᱜ ᱠᱟᱱᱟ ᱱᱤᱭᱟᱹ ᱜᱮ, ᱡᱟᱦᱟᱸ ᱛᱷᱟᱱᱟ ᱨᱮ ᱟᱲᱟᱜ ᱠᱮᱫᱮᱭᱟ ᱠᱚ ᱩᱱᱤ ᱢᱟᱥᱴᱟᱨ ᱟᱴᱚᱠ ᱠᱟᱛᱮ ᱨᱮᱦᱚᱸ, ᱠᱷᱟᱱ ᱛᱷᱟᱱᱟ ᱪᱮᱛᱟᱱ ᱨᱮᱦᱚᱸ ᱛᱚᱫᱚᱱᱛᱚ ᱦᱩᱭᱩᱜ ᱢᱟ, ᱟᱨ ᱡᱟᱦᱟᱸᱭ ᱠᱚ ᱚᱯᱷᱤᱥᱟᱨ ᱱᱚᱣᱟ ᱨᱮᱠᱚ ᱛᱟᱦᱮᱸ ᱠᱟᱱᱟ ᱱᱩᱠᱩ ᱠᱚ ᱪᱮᱛᱟᱱ ᱨᱮ ST SC Prevention Act ᱞᱟᱜᱟᱜ ᱢᱟ, ᱟᱨ ᱥᱟᱞᱟᱜ ᱛᱮ ᱡᱟᱦᱟᱸᱭ ᱱᱮᱛᱟ ᱩᱱᱤ ᱪᱷᱟᱰᱟᱣ ᱤᱫᱤ ᱞᱮᱫᱮᱭᱟ ᱟᱨ ᱤᱫᱤ ᱠᱟᱛᱮ ᱩᱱᱤ ᱪᱮᱛᱟᱱ ᱨᱮ ST SC Prevention Atrocity Act ᱞᱟᱜᱟᱜ ᱢᱟ, ᱡᱟᱦᱟᱸ ᱫᱚ TMC ᱱᱮᱛᱟ ᱢᱮᱱᱛᱮ ᱯᱚᱨᱤᱪᱚᱭᱚᱜ ᱠᱟᱱᱟ᱾ ᱱᱚᱜᱼᱚ ᱱᱚᱣᱟ ᱠᱚ ᱰᱤᱢᱟᱱᱰ ᱟᱛᱮ ᱜᱮ ᱟᱹᱫᱤᱵᱟᱹᱥᱤ ᱥᱮᱸᱜᱮᱞ ᱚᱵᱷᱤᱡᱟᱱ 22 ᱛᱟᱹᱨᱤᱠᱷ ᱛᱷᱟᱱᱟ ᱜᱷᱮᱨᱟᱣ ᱠᱚᱨᱢᱚᱥᱩᱪᱤ ᱫᱚᱦᱚ ᱞᱮᱫᱟ᱾ ᱛᱮᱦᱮᱧ ᱢᱳᱢᱵᱟᱛᱤ ᱢᱤᱪᱷᱤᱞ, ᱟᱨᱦᱚᱸ ᱡᱩᱫᱤ ᱱᱚᱝᱠᱟ ᱱᱩᱭ ᱵᱟᱦᱟ ᱠᱤᱥᱠᱩ ᱢᱟᱹᱭ ᱡᱩᱫᱤ ᱱᱟᱹᱭ ᱵᱟᱭ ᱧᱟᱢᱟ, ᱚᱱᱟ ᱵᱤᱪᱟᱹᱨ ᱡᱩᱫᱤ ᱩᱛᱤ ᱛᱟᱲᱟᱛᱟᱲᱤ ᱥᱮ ᱩᱛᱤ ᱩᱥᱟᱹᱨᱟ ᱵᱟᱭ ᱦᱩᱭᱩᱜᱼᱟ, ᱯᱷᱟᱹᱥᱤ ᱨᱮᱱᱟᱜ ᱥᱟᱡᱟ ᱵᱟᱭ ᱜᱷᱳᱥᱚᱱᱟᱜᱼᱟ, ᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹ ᱨᱟᱡᱽᱡᱚ ᱡᱩᱲᱮ ᱟᱨᱦᱚᱸ ᱵᱟᱝᱞᱟ ᱵᱚᱱᱫᱮ ᱦᱚᱦᱚ ᱫᱟᱲᱮᱭᱟᱜᱼᱟ᱾ ᱱᱚᱣᱟ ᱵᱚᱱ ᱧᱮᱞᱟ, ᱟᱵᱚ ᱦᱚᱲ ᱦᱚᱯᱚᱱ ᱜᱮ ᱜᱚᱴᱟ ᱠᱚ ᱱᱚᱝᱠᱟ ᱱᱟᱦᱟᱪᱟᱨ ᱪᱟᱞᱟᱜ ᱠᱟᱱᱟ, ᱟᱨ ᱫᱤᱠᱩ ᱠᱚᱦᱚᱸ ᱱᱚᱝᱠᱟ ᱦᱩᱭᱩᱜ ᱠᱟᱱᱟ, ᱡᱟᱦᱟᱸ ᱫᱤᱠᱩ ᱠᱚᱵᱚᱱ ᱜᱚᱲᱚ ᱟᱠᱚ ᱠᱟᱱᱟ, ᱱᱚᱣᱟ ᱨᱮ ᱟᱵᱚ ᱫᱤᱠᱩ ᱦᱚᱲ ᱟᱵᱚ ᱵᱟᱠᱚ ᱜᱚᱲᱚ ᱟᱵᱚᱱ ᱠᱟᱱᱟ ᱱᱚᱣᱟ ᱟᱱᱫᱳᱞᱚᱱ ᱨᱮ, ᱱᱚᱣᱟ ᱟᱢ ᱪᱮᱫ ᱞᱮᱠᱟᱢ ᱧᱮᱞᱟ? ᱦᱳᱭ, ᱱᱚᱣᱟ ᱫᱚ ᱟᱹᱰᱤ ᱢᱟᱨᱟᱝ ᱢᱚᱱᱮ ᱨᱮᱱᱟᱜ ᱢᱤᱫᱴᱮᱡ ᱥᱮ ᱡᱟᱹᱛᱤᱜᱚᱛᱚ ᱨᱮᱱᱟᱜ ᱢᱤᱫᱴᱮᱡ ᱤᱭᱟᱹ ᱠᱟᱱᱟ᱾ ᱢᱟᱱᱮ ᱱᱚᱣᱟ ᱫᱚ ᱢᱤᱫ ᱞᱮᱠᱟᱛᱮ ᱪᱮᱫ ᱠᱚ ᱢᱮᱱᱟ, ᱱᱤᱥᱲᱟᱹᱣ ᱞᱮᱠᱟᱱᱟᱜ ᱜᱷᱚᱴᱚᱱᱟ ᱠᱟᱱᱟ᱾ ᱟᱠᱚ ᱪᱷᱟᱹᱛᱤᱠ ᱡᱟᱹᱛᱤ ᱨᱮᱱ ᱡᱚᱠᱷᱚᱱ ᱠᱚ ᱱᱚᱝᱠᱟᱜᱼᱟ, ᱟᱵᱚ ᱟᱹᱰᱤ ᱫᱟᱭᱟ ᱫᱚᱨᱚᱫ ᱵᱚᱱ ᱟᱹᱭᱠᱟᱹᱣᱟ᱾ ᱥᱚᱝᱜᱚᱴᱷᱚᱱ ᱯᱟᱦᱴᱟ ᱥᱮᱫ ᱠᱷᱚᱱ ᱵᱚᱱ ᱟᱱᱫᱳᱞᱚᱱ ᱟᱠᱟᱫᱟ, ᱤᱧ ᱦᱚᱸᱧ ᱟᱱᱫᱳᱞᱚᱱ ᱟᱠᱟᱫᱟ᱾ ᱟᱵᱚ ᱟᱨᱡᱤ ᱠᱚᱨ ᱨᱮᱱᱟᱜ ᱵᱚᱱ ᱧᱮᱞ ᱠᱮᱫᱟ, ᱢᱮᱱᱠᱷᱟᱱ ᱟᱹᱫᱤᱵᱟᱹᱥᱤ ᱠᱚ ᱛᱟᱞᱟ ᱨᱮᱫᱚ ᱡᱟᱦᱟᱸ ᱛᱤᱱᱟᱹᱜ ᱜᱷᱚᱴᱚᱱᱟ ᱜᱷᱚᱴᱟᱣ ᱦᱮᱡ ᱟᱠᱟᱱᱟ, ᱱᱤᱛ ᱫᱷᱟᱹᱵᱤᱡ ᱛᱮ ᱵᱟᱝ ᱫᱚ ᱯᱚᱞᱤᱴᱤᱠᱟᱞ ᱨᱟᱡᱽᱱᱤᱛᱤ ᱫᱚᱞ ᱠᱚ ᱟᱱᱫᱳᱞᱚᱱ ᱟᱠᱟᱫᱟ, ᱵᱟᱝ ᱫᱚ ᱱᱚᱱ ᱯᱚᱞᱤᱴᱤᱠᱟᱞ ᱚᱨᱜᱟᱱᱟᱭᱡᱮᱥᱚᱱ ᱫᱤᱠᱩᱣᱟᱜ, ᱱᱩᱠᱩ ᱠᱚ ᱟᱱᱫᱳᱞᱚᱱ ᱟᱠᱟᱫᱟ, ᱵᱟᱝ ᱫᱚ ᱫᱤᱠᱩ ᱥᱚᱢᱟᱡᱽ ᱠᱚ ᱜᱚᱲᱚ ᱟᱠᱟᱫ ᱵᱚᱱᱟ᱾ ᱟᱫᱚ ᱱᱚᱰᱮ ᱠᱷᱚᱱ ᱦᱚᱸ ᱪᱮᱫ ᱨᱮᱱᱟᱜ ᱵᱤᱥᱚᱭ ᱠᱟᱱᱟ ᱡᱮ ᱟᱵᱚ ᱥᱮᱫᱟᱭ ᱦᱟᱯᱲᱟᱢ ᱠᱚ ᱞᱟᱹᱭ ᱟᱠᱟᱫ ᱞᱮᱠᱟᱜᱮ ᱡᱮ ᱦᱚᱲ ᱠᱷᱟᱱ ᱜᱮ ᱥᱟᱨᱡᱚᱢ ᱠᱩᱱᱴᱤ ᱟᱨ ᱫᱤᱠᱩ ᱠᱷᱟᱱ ᱜᱮ ᱡᱟᱹᱱᱩᱢ ᱡᱷᱟᱹᱱᱴᱤ᱾ ᱢᱟᱱᱮ ᱦᱚᱲ ᱯᱮᱲᱟ ᱥᱟᱨᱡᱚᱢ ᱠᱩᱱᱴᱤ, ᱫᱤᱠᱩ ᱯᱮᱲᱟ ᱡᱟᱹᱱᱩᱢ ᱡᱷᱟᱹᱱᱴᱤ᱾ ᱛᱚ ᱱᱤᱭᱟᱹ ᱵᱚᱱ ᱩᱭᱦᱟᱹᱨ ᱠᱟᱜ ᱢᱟ ᱱᱤᱛᱚᱜ ᱡᱮ ᱦᱚᱲ ᱯᱮᱲᱟ ᱫᱚ ᱟᱵᱚ ᱥᱟᱨᱡᱚᱢ ᱠᱩᱱᱴᱤ ᱠᱟᱱᱟ, ᱠᱤᱱᱛᱩ ᱫᱤᱠᱩ ᱯᱮᱲᱟ ᱫᱚ ᱡᱟᱹᱱᱩᱢ ᱡᱷᱟᱹᱱᱴᱤ ᱠᱟᱱ ᱜᱮᱭᱟ᱾ ᱚᱱᱟ ᱞᱟᱹᱜᱤᱫ ᱛᱮ ᱛᱮᱦᱮᱧ ᱫᱚ ᱟᱵᱚ ᱡᱟᱹᱛᱤᱜᱚᱛᱚ ᱢᱮᱱᱟᱜ ᱵᱚᱱ ᱠᱷᱟᱹᱛᱤᱨ ᱛᱮ ᱟᱵᱚ ᱟᱱᱫᱳᱞᱚᱱ ᱨᱮ ᱜᱚᱲᱚ ᱵᱟᱫ ᱠᱟᱛᱮ ᱵᱚᱨᱪᱚᱝ ᱥᱳᱥᱟᱞ ᱢᱤᱰᱤᱭᱟ ᱨᱮ ᱵᱤᱵᱷᱤᱱᱱᱚ ᱵᱷᱟᱵᱛᱮ ᱟᱵᱚ ᱠᱚ ᱴᱨᱳᱞ ᱮᱫ ᱵᱚᱱᱟ, ᱚᱱᱟ ᱨᱮᱦᱚᱸ ᱟᱵᱚ ᱡᱟᱹᱛᱤᱜᱚᱛᱚ ᱨᱮᱱᱟᱜ ᱢᱚᱱᱚᱥᱚᱛᱛᱚ ᱵᱳᱫᱷ ᱡᱟᱦᱟᱸ ᱟᱵᱚ ᱠᱚ ᱛᱟᱞᱟᱨᱮ ᱛᱩᱪᱪᱷᱚ ᱢᱚᱱᱳᱵᱷᱟᱵ, ᱟᱵᱚ ᱠᱚ ᱛᱟᱞᱟᱨᱮ ᱡᱟᱦᱟᱸ ᱦᱤᱝᱥᱟᱹ, ᱚᱱᱟ ᱠᱚ ᱧᱮᱞ ᱦᱚᱪᱚᱭᱮᱫᱟ᱾ ᱟᱨ ᱡᱟᱨ ᱯᱷᱚᱞᱮ ᱛᱮᱦᱮᱧ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ, ᱠᱚᱲᱟ ᱜᱤᱫᱽᱨᱟᱹ ᱪᱮᱛᱟᱱ ᱨᱮᱜᱮ ᱱᱚᱝᱠᱟᱱᱟᱜ ᱫᱩᱨᱜᱷᱚᱴᱚᱱᱟ ᱡᱟᱹᱥᱛᱤ ᱠᱮ ᱡᱟᱹᱥᱛᱤ ᱠᱟᱭᱛᱮ ᱪᱟᱞᱟᱜ ᱠᱟᱱᱟ᱾ ᱠᱟᱨᱚᱱ ᱩᱱᱠᱩ ᱠᱚ ᱵᱟᱰᱟᱭᱟ ᱟᱹᱫᱤᱵᱟᱹᱥᱤ ᱥᱚᱢᱟᱡᱽ ᱫᱚ ᱪᱮᱛᱟᱱ ᱨᱮ ᱡᱟᱜᱣᱟᱨ ᱵᱟᱹᱱᱩᱜᱼᱟ, ᱤᱭᱩᱱᱤᱴᱤ ᱵᱟᱹᱱᱩᱜᱼᱟ, ᱡᱩᱢᱤᱫ ᱵᱟᱹᱱᱩᱜ ᱛᱟᱠᱚᱣᱟ᱾ ᱡᱟᱨ ᱯᱷᱚᱞᱮ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱱᱚᱜᱼᱚᱭ ᱥᱠᱩᱞ ᱵᱚᱱ ᱠᱩᱞᱤᱭᱮᱫ ᱠᱚ, ᱱᱚᱣᱟ ᱞᱟᱹᱜᱤᱫ ᱦᱚᱸ ᱥᱩᱨᱚᱠᱠᱷᱟ ᱵᱟᱹᱱᱩᱜᱼᱟ᱾ ᱵᱚᱛᱚᱨ ᱛᱮ ᱚᱠᱚᱭ ᱠᱩᱞᱤᱭᱟ ᱥᱠᱩᱞ? ᱡᱩᱫᱤ ᱠᱩᱲᱤ ᱜᱤᱫᱽᱨᱟᱹᱢ ᱠᱩᱞ ᱠᱮᱫᱮᱭᱟ, ᱚᱸᱰᱮ ᱢᱟ ᱢᱟᱥᱴᱟᱨ ᱜᱮ ᱡᱟᱦᱟᱸᱭ ᱥᱤᱠᱷᱱᱟᱹᱛ ᱮ ᱮᱢᱟᱭ ᱠᱟᱱᱟ ᱩᱱᱤ ᱜᱮ ᱜᱚᱜᱚᱡ ᱠᱟᱱ᱾ ᱮᱱᱠᱷᱟᱱ ᱟᱹᱰᱤ ᱜᱟᱱ ᱱᱚᱠᱨᱤ ᱪᱟᱹᱠᱨᱤᱭᱟᱱ ᱦᱚᱲ ᱵᱷᱤᱛᱨᱤ ᱨᱮᱦᱚᱸ, ᱪᱷᱟᱹᱛᱤᱠᱟᱜ ᱨᱮᱦᱚᱸ ᱵᱚᱱ ᱧᱮᱞ ᱟᱠᱟᱫᱟ ᱡᱮ ᱡᱟᱦᱟᱸᱭ ᱟᱵᱚ, ᱢᱟᱱᱮ, ᱩᱱᱠᱩ ᱠᱚ ᱱᱚᱠᱨᱤ ᱪᱟᱹᱠᱨᱤᱭᱮᱫᱟ, ᱢᱮᱱᱠᱷᱟᱱ ᱟᱵᱚᱨᱮᱱ ᱦᱚᱲ ᱫᱚ, ᱢᱟᱱᱮ, ᱠᱚ ᱥᱤᱠᱟᱨ ᱦᱚᱪᱚᱜ ᱠᱟᱱᱟ᱾ ᱟᱫᱚ ᱱᱚᱣᱟ ᱞᱟᱹᱜᱤᱫ ᱛᱮ ᱟᱹᱫᱤᱵᱟᱹᱥᱤ ᱥᱚᱢᱟᱡᱽ ᱛᱟᱞᱟᱨᱮ ᱱᱚᱣᱟ ᱡᱟᱜᱽᱨᱟᱣ ᱥᱮ ᱟᱛᱳ ᱴᱚᱞᱟ ᱨᱮ ᱱᱤᱭᱟᱹ ᱵᱩᱡᱷᱟᱹᱣ ᱡᱟᱹᱨᱩᱲ ᱠᱟᱱᱟ, ᱧᱮᱞ ᱡᱟᱹᱨᱩᱲ ᱠᱟᱱᱟ, ᱢᱤᱫᱴᱮᱡ ᱵᱟᱦᱟ ᱠᱤᱥᱠᱩ ᱪᱟᱞᱟᱣ ᱮᱱᱟ, ᱛᱤᱱᱟᱹᱜ ᱜᱟᱱ ᱵᱟᱦᱟ ᱠᱤᱥᱠᱩ ᱠᱚ ᱪᱟᱞᱟᱣ ᱠᱟᱱᱟ, ᱚᱱᱠᱟ ᱜᱮ ᱱᱤᱥᱚᱝᱥᱚ ᱵᱷᱟᱵᱮ ᱡᱟᱦᱟᱸᱭ ᱱᱩᱭ ᱪᱮᱛᱟᱱ ᱨᱮ ᱱᱚᱝᱠᱟᱱᱟᱜ ᱢᱟᱨᱰᱟᱨ ᱠᱟᱛᱮ, ᱫᱷᱚᱨᱥᱚᱱ ᱠᱟᱛᱮ, ᱠᱷᱩᱱ ᱠᱟᱛᱮ, ᱠᱩᱴᱤ ᱠᱩᱴᱤ ᱛᱮ ᱥᱮᱭᱟ ᱯᱚᱪᱟ ᱫᱮᱦᱚ ᱩᱰᱩᱠ ᱠᱟᱱᱟ, ᱱᱚᱝᱠᱟ ᱟᱹᱰᱤ ᱜᱟᱱ ᱜᱷᱚᱴᱚᱱᱟ ᱱᱚᱝᱠᱟ ᱪᱟᱞᱟᱣ ᱤᱫᱤ ᱠᱟᱱᱟ᱾ ᱛᱚ ᱱᱚᱣᱟ ᱦᱚᱸ ᱢᱤᱫᱴᱤᱡ ᱞᱮᱠᱟᱱᱟᱜ ᱟᱵᱚᱣᱟᱜ ᱡᱟᱜᱽᱣᱟᱨ ᱠᱟᱱᱟ᱾ ᱧᱮᱞ ᱢᱟᱵᱚᱱ ᱟᱨ ᱧᱮᱞ ᱠᱟᱛᱮ ᱟᱵᱚᱣᱟᱜ ᱥᱚᱢᱟᱡᱽ ᱵᱚᱱ ᱪᱮᱫ ᱢᱟ, ᱟᱵᱚ ᱵᱚᱱ ᱡᱩᱢᱤᱫᱚᱜ ᱢᱟ᱾ ᱡᱩᱢᱤᱫ ᱠᱟᱛᱮ ᱟᱹᱫᱤᱵᱟᱹᱥᱤ ᱥᱟᱱᱛᱟᱲ ᱥᱮ ᱟᱹᱫᱤᱵᱟᱹᱥᱤ ᱛᱟᱞᱟᱨᱮ ᱱᱚᱝᱠᱟᱱᱟᱜ ᱫᱩᱨᱜᱷᱚᱴᱚᱱᱟ ᱜᱷᱚᱴᱟᱣ ᱞᱮᱱᱠᱷᱟᱱ ᱱᱚᱝᱠᱟᱱᱟᱜ ᱛᱟᱭᱱᱚᱢ ᱫᱟᱨᱟᱢ ᱫᱩᱨᱜᱷᱚᱴᱚᱱᱟ ᱟᱞᱚ ᱜᱷᱚᱴᱟᱜ ᱢᱟ, ᱱᱚᱣᱟ ᱞᱟᱹᱜᱤᱫ ᱱᱤᱛᱚᱜ ᱟᱛᱳ ᱟᱛᱳ ᱴᱚᱞᱟ ᱴᱚᱞᱟ ᱨᱮᱱ ᱦᱚᱲ ᱵᱮᱨᱮᱫᱚᱜ ᱛᱟᱵᱚᱱ ᱯᱮ, ᱮᱵᱷᱮᱱᱚᱜ ᱛᱟᱵᱚᱱ ᱯᱮ ᱟᱨ ᱡᱩᱢᱤᱫᱚᱜ ᱛᱟᱵᱚᱱ ᱯᱮ᱾ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱛᱳ ᱟᱛᱳ ᱱᱩᱭ ᱵᱟᱦᱟ ᱢᱟᱹᱭᱟᱜ ᱡᱟᱦᱟᱸ ᱜᱷᱚᱴᱚᱱᱟ ᱜᱷᱚᱴᱟᱣ ᱠᱟᱱᱟ ᱩᱱᱤ ᱪᱮᱛᱟᱱ ᱨᱮ, ᱚᱱᱟ ᱡᱟᱛᱮ ᱟᱛᱳ ᱞᱮᱵᱮᱞ ᱫᱷᱟᱹᱵᱤᱡ ᱥᱮᱴᱮᱨᱚᱜ ᱢᱟ, ᱡᱟᱛᱮ ᱟᱛᱳ ᱨᱮᱱ ᱦᱚᱲ ᱠᱚ ᱵᱤᱪᱟᱹᱨ ᱫᱟᱲᱮᱭᱟᱜ᱾ ᱜᱚᱲᱚ ᱢᱟ ᱵᱟᱠᱚ ᱜᱚᱲᱚᱜ ᱠᱟᱱᱟ᱾ ᱟᱨ ᱢᱤᱫᱴᱮᱡ ᱥᱨᱟᱵᱚᱱᱤ ᱜᱟᱝᱜᱩᱞᱤᱭᱟᱜ ᱡᱟᱦᱟᱸ ᱢᱤᱫᱴᱮᱡ ᱯᱳᱥᱴ ᱵᱚᱱ ᱧᱮᱞ ᱠᱟᱜ ᱜᱮᱭᱟ ᱯᱟᱥᱮ ᱥᱟᱱᱟᱢ ᱦᱚᱲ ᱜᱮ, ᱚᱱᱟ ᱞᱟᱹᱭ ᱛᱮ ᱪᱮᱫ ᱮᱢ ᱢᱮᱱ ᱠᱮᱭᱟ? ᱦᱳᱭ, ᱡᱟᱦᱟᱸ ᱱᱚᱝᱠᱟᱱᱟᱜ ᱠᱚ ᱯᱳᱥᱴ ᱠᱟᱫᱟ, ᱚᱱᱟ ᱞᱟᱹᱜᱤᱫ ᱥᱟᱭᱵᱟᱨ ᱠᱨᱟᱭᱤᱢ ᱛᱷᱟᱱᱟ ᱢᱮᱱᱟᱜᱼᱟ, ᱡᱟᱦᱟᱸ ᱠᱚᱨᱮ ᱰᱮᱯᱩᱴᱮᱥᱚᱱ ᱪᱟᱞᱟᱜ ᱠᱟᱱᱟ, ᱜᱷᱮᱨᱟᱣ ᱠᱚᱨᱢᱚᱥᱩᱪᱤ ᱪᱟᱞᱟᱜ ᱠᱟᱱᱟ, ᱱᱚᱣᱟ ᱨᱮ ᱮᱴᱚᱜ ᱢᱟ᱾ ᱥᱨᱟᱵᱚᱱᱤ ᱜᱟᱝᱜᱩᱞᱤ ᱦᱚᱸ ST SC Prevention Atrocity Act ᱨᱮ ᱩᱱᱤ ᱟᱭᱤᱱ ᱢᱚᱛᱟᱵᱮᱠ ᱛᱮ ᱩᱱᱤ ᱦᱚᱸ ᱠᱮᱥ ᱫᱟᱨᱡᱚᱜ ᱢᱟ, ᱟᱨ ᱡᱟᱛᱮ ᱟᱭᱤᱱ ᱨᱮᱱᱟᱜ ᱟᱣᱛᱟ ᱨᱮ ᱪᱟᱞᱟᱣ ᱠᱟᱛᱮ ᱩᱱᱤ ᱦᱚᱸ ᱥᱟᱡᱟᱭ ᱧᱟᱢ ᱢᱟ᱾ ᱪᱮᱫᱟᱜ ᱥᱮ ᱱᱚᱝᱠᱟᱱ ᱦᱚᱲ ᱜᱮ ᱟᱵᱚ ᱠᱚ ᱛᱟᱞᱟᱨᱮ, ᱟᱵᱚᱨᱮᱱ ᱦᱚᱲ ᱠᱚ ᱛᱟᱞᱟᱨᱮ ᱥᱮ ᱠᱩᱲᱤ ᱜᱤᱫᱽᱨᱟᱹ ᱠᱚ ᱛᱟᱞᱟᱨᱮ ᱱᱚᱝᱠᱟᱱᱟᱜ ᱠᱚ ᱜᱷᱚᱴᱚᱱᱟ ᱠᱚ ᱜᱷᱚᱴᱟᱣ ᱫᱟᱲᱮᱭᱟᱜ ᱠᱟᱱᱟ, ᱡᱟᱦᱟᱸ ᱫᱚ ᱥᱨᱟᱵᱚᱱᱤ ᱜᱟᱝᱜᱩᱞᱤ ᱞᱮᱠᱟᱱ ᱦᱚᱲ ᱠᱚ, ᱚᱱᱠᱟᱱ ᱢᱚᱱᱚᱥᱚᱛᱛᱚ ᱵᱳᱫᱷ᱾ ᱱᱩᱭ ᱫᱚ ᱦᱚᱲ ᱫᱚ ᱵᱟᱝ ᱠᱟᱱᱟᱭ, ᱦᱚᱲ ᱧᱩᱛᱩᱢ ᱞᱮᱠᱟᱱᱤᱡ ᱢᱤᱫᱴᱮᱡ ᱡᱟᱱᱣᱟᱨ ᱠᱟᱱᱟᱭ᱾ ᱦᱚᱲ ᱢᱟ ᱡᱚᱛᱚ ᱦᱚᱲ, ᱫᱤᱠᱩ ᱦᱚᱸᱠᱚ ᱦᱚᱲ ᱠᱟᱱᱟ, ᱟᱵᱚ ᱦᱚᱸᱵᱚᱱ ᱦᱚᱲ ᱠᱟᱱᱟ᱾ ᱚᱱᱟ ᱵᱟᱝᱞᱟ ᱛᱮᱠᱚ ᱢᱮᱛᱟᱜ ᱞᱮᱠᱟ ᱢᱟᱱᱩᱥ᱾ ᱢᱟᱱᱩᱥᱚᱛᱛᱚ ᱵᱳᱫᱷ ᱫᱚ ᱵᱟᱹᱱᱩᱜ ᱛᱟᱭᱟ, ᱩᱱᱤ ᱫᱚ ᱡᱟᱱᱣᱟᱨ ᱠᱟᱱᱟᱭ, ᱮᱱᱴᱤ ᱠᱟᱞᱯᱤᱴ ᱠᱟᱱᱟᱭ, ᱥᱚᱢᱟᱡᱽ ᱵᱤᱨᱳᱫᱷᱤ ᱠᱟᱱᱟ, ᱢᱚᱦᱤᱞᱟ ᱵᱤᱨᱳᱫᱷᱤ, ᱢᱚᱦᱤᱞᱟ ᱠᱟᱱᱟᱭ ᱥᱨᱟᱵᱚᱱᱤ ᱜᱟᱝᱜᱩᱞᱤ᱾ ᱱᱩᱭ ᱪᱮᱛᱟᱱ ᱨᱮᱦᱚᱸ ᱠᱟᱹᱱᱩᱱᱤ ᱠᱟᱨᱵᱟᱭ ᱦᱩᱭᱩᱜ ᱢᱟ, ᱟᱨ ᱱᱚᱣᱟ ᱟᱞᱮ ᱦᱚᱸᱞᱮ ᱨᱟᱠᱟᱵᱟ᱾ ᱚᱱᱟ ᱞᱮᱠᱟᱛᱮ ᱡᱟᱦᱟᱸ ᱵᱚᱱ ᱧᱮᱞ ᱠᱮᱫ ᱦᱟᱭ ᱠᱳᱨᱴ ᱨᱮ ᱟᱵᱚᱨᱮᱱ ᱮᱰᱵᱷᱳᱠᱮᱴ ᱦᱮᱱᱟᱭ, ᱡᱟᱦᱟᱸ ᱯᱨᱚᱫᱤᱯ ᱠᱩᱢᱟᱨ ᱪᱤᱞᱤ ᱦᱟᱸᱜ ᱟᱵᱚ ᱥᱟᱱᱛᱟᱞ ᱜᱮ, ᱥᱚᱨᱮᱱ᱾ ᱢᱩᱨᱢᱩ ᱥᱮ ᱥᱚᱨᱮᱱ, ᱩᱱᱤᱭᱟᱜ ᱡᱟᱦᱟᱸ ᱥᱴᱮᱯ ᱮ ᱦᱟᱛᱟᱣ ᱠᱟᱜ, ᱩᱱᱤ ᱪᱮᱛᱟᱱ ᱨᱮ ᱱᱚᱣᱟ ᱤᱭᱟᱹ ᱦᱩᱭ ᱠᱟᱱᱟ ᱦᱟᱭ ᱠᱳᱨᱴ ᱨᱮ᱾ ᱟᱫᱚ ᱩᱱᱤ ᱪᱮᱫ ᱮᱢ ᱞᱟᱹᱭ ᱠᱟᱱᱟ, ᱩᱱᱤ ᱟᱵᱚᱨᱮᱱ ᱦᱳᱭ, ᱩᱱᱤ ᱟᱵᱚᱨᱮᱱ ᱩᱠᱤᱞ ᱠᱟᱱᱟ, ᱚᱱᱟ ᱞᱟᱹᱜᱤᱫ ᱟᱹᱰᱤ ᱥᱟᱨᱦᱟᱣ᱾ ᱟᱵᱚᱨᱮᱱ ᱞᱚᱭᱟᱨ ᱦᱚᱸ ᱩᱰᱩᱠ ᱦᱤᱡᱩᱜ ᱦᱩᱭᱩᱜᱼᱟ, ᱟᱵᱚᱨᱮᱱ ᱞᱚᱭᱟᱨ ᱠᱚ ᱵᱟᱹᱱᱩᱜ ᱠᱚᱣᱟ, ᱠᱟᱹᱱᱩᱱ, ᱚᱱᱟ ᱠᱷᱟᱹᱛᱤᱨ ᱛᱮ ᱠᱟᱹᱱᱩᱱ ᱟᱨ ᱥᱚᱝᱵᱤᱫᱷᱟᱱ ᱥᱟᱞᱟᱜ ᱛᱮ ᱟᱵᱚᱨᱮᱱ ᱟᱹᱰᱤ ᱜᱟᱱ ᱦᱚᱲᱟᱜ ᱟᱭᱰᱤᱭᱟ ᱵᱟᱹᱱᱩᱜᱼᱟ, ᱟᱭᱰᱤᱭᱳᱞᱚᱡᱤ ᱵᱟᱹᱱᱩᱜᱼᱟ, ᱵᱟᱰᱟᱭ ᱵᱟᱹᱱᱩᱜᱼᱟ, ᱡᱟᱨ ᱯᱷᱚᱞᱮ ᱟᱵᱚ ᱱᱚᱝᱠᱟᱱᱟᱜ ᱜᱷᱚᱴᱚᱱᱟ ᱟᱹᱰᱤ ᱡᱟᱭᱜᱟ ᱨᱮ ᱜᱷᱚᱴᱟᱣ ᱤᱫᱤ ᱠᱟᱱ ᱨᱮᱦᱚᱸ ᱟᱵᱚ ᱵᱚᱱ ᱯᱨᱚᱴᱮᱠᱴ ᱫᱟᱲᱮᱭᱟᱜ ᱠᱟᱱᱟ᱾ ᱚᱠᱟ ᱫᱚ ᱨᱟᱠᱟᱵᱚᱜ ᱠᱟᱱᱟ ᱟᱣᱟᱡᱽ, ᱚᱠᱟ ᱫᱚ ᱵᱟᱭ ᱨᱟᱠᱟᱵᱚᱜ ᱠᱟᱱᱟ᱾ ᱡᱟᱦᱟᱸ ᱟᱣᱟᱡᱽ ᱨᱟᱠᱟᱵᱚᱜ ᱠᱟᱱᱟ, ᱚᱱᱟ ᱫᱚ ᱧᱮᱞ ᱴᱷᱤᱠ ᱠᱟᱛᱮ ᱟᱵᱚ ᱵᱚᱱ ᱟᱱᱫᱳᱞᱚᱱ ᱫᱟᱲᱮᱭᱟᱜ ᱠᱟᱱᱟ, ᱯᱨᱚᱴᱮᱠᱴ ᱫᱟᱲᱮᱭᱟᱜ ᱠᱟᱱᱟ, ᱟᱨ ᱡᱟᱦᱟᱸ ᱵᱟᱝ ᱟᱣᱟᱡᱚᱜ ᱠᱟᱱᱟ, ᱟᱵᱚ ᱵᱟᱵᱚᱱ ᱵᱟᱰᱟᱭ ᱫᱟᱲᱮᱭᱟᱜ ᱠᱟᱱᱟ᱾ ᱱᱚᱣᱟ ᱨᱮ ᱟᱵᱚᱨᱮᱱ ᱡᱟᱦᱟᱸ ᱱᱩᱭ ᱩᱠᱤᱞ ᱮᱰᱵᱷᱳᱠᱮᱴ ᱦᱟᱭ ᱠᱳᱨᱴ ᱨᱮ ᱦᱮᱡ ᱟᱠᱟᱱᱟ, ᱱᱚᱣᱟ ᱞᱟᱹᱜᱤᱫ ᱛᱮ ᱦᱟᱭ ᱠᱳᱨᱴ ᱨᱮᱱ ᱮᱰᱵᱷᱳᱠᱮᱴ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱨ ᱥᱤᱱᱤᱫᱟᱱᱟ ᱟᱛᱳ ᱯᱟᱦᱴᱟ ᱥᱮᱫ ᱠᱷᱚᱱ ᱱᱩᱭ ᱟᱹᱰᱤ ᱥᱟᱭ ᱥᱟᱭ ᱥᱟᱨᱦᱟᱣ᱾ ᱱᱚᱝᱠᱟ ᱜᱮ ᱡᱩᱫᱤ ᱜᱷᱚᱴᱚᱱᱟ ᱜᱷᱚᱴᱟᱣ ᱤᱫᱤᱭᱟ, ᱱᱩᱭ ᱟᱵᱚᱭ ᱜᱚᱲᱚ ᱤᱫᱤᱭᱟᱵᱚᱱᱟ ᱟᱨ ᱵᱟᱹᱠᱤ ᱠᱮᱥ ᱨᱮᱦᱚᱸᱭ ᱜᱚᱲᱚ ᱵᱚᱱᱟ᱾ ᱡᱟᱦᱟᱸ ᱱᱩᱭ ᱵᱟᱦᱟ ᱠᱤᱥᱠᱩᱣᱟᱜ ᱜᱷᱚᱴᱚᱱᱟ ᱡᱟᱦᱟᱸ ᱵᱚᱱ ᱧᱮᱞ ᱠᱮᱫᱟ, ᱱᱚᱝᱠᱟᱱᱟᱜ ᱜᱷᱚᱴᱚᱱᱟ ᱟᱹᱰᱤ ᱜᱟᱱ ᱜᱷᱚᱴᱟᱜ ᱠᱟᱱᱟ, ᱟᱹᱰᱤ ᱜᱟᱱ ᱜᱷᱚᱴᱟᱣ ᱠᱟᱱᱟ, ᱢᱮᱱᱠᱷᱟᱱ ᱡᱚᱛᱚ ᱜᱮ ᱫᱟᱵᱟᱣ ᱠᱟᱱᱟ᱾ ᱱᱚᱝᱠᱟᱱᱟᱜ ᱚᱠᱚᱭ ᱦᱚᱸ ᱱᱚᱝᱠᱟ ᱱᱮᱭᱟᱭ ᱵᱤᱪᱟᱨ ᱵᱟᱠᱚ ᱧᱟᱢ ᱠᱟᱜᱼᱟ ᱟᱵᱚ ᱥᱟᱱᱛᱟᱲ ᱦᱚᱲ᱾ ᱟᱨ ᱱᱚᱣᱟ ᱪᱮᱫ ᱞᱮᱠᱟᱢ ᱵᱩᱡᱷᱟᱹᱣ ᱮᱫᱟ, ᱪᱮᱫ ᱞᱮᱠᱟ ᱦᱳᱭ, ᱱᱤᱭᱟᱹ ᱫᱚ ᱱᱮᱭᱟᱭ ᱵᱤᱪᱟᱨᱮ ᱧᱟᱢ ᱫᱟᱲᱮᱭᱟᱜᱼᱟ? ᱚᱵᱚᱥᱥᱳᱭ ᱟᱞᱮᱭᱟᱜ ᱟᱥᱟ ᱛᱟᱦᱮᱱ ᱠᱟᱱᱟ᱾ ᱟᱨ ᱵᱟᱠᱤ ᱡᱟᱦᱟᱸ ᱧᱮᱞᱚᱜ ᱠᱟᱱᱟ, ᱱᱤᱛᱚᱜ ᱵᱟᱹᱭ ᱵᱟᱹᱭᱛᱮ ᱦᱚᱲ ᱠᱚ ᱵᱩᱡᱷᱟᱹᱣ ᱮᱫᱟ, ᱮᱴᱟᱜ ᱥᱚᱝᱜᱚᱴᱷᱚᱱ ᱠᱚ ᱯᱨᱚᱴᱮᱥᱴ ᱮᱫᱟ᱾ ᱚᱱᱟ ᱞᱮᱠᱟᱛᱮ ᱱᱚᱝᱠᱟ ᱯᱨᱚᱴᱮᱥᱴ ᱡᱟᱹᱨᱩᱲ ᱠᱟᱱᱟ, ᱛᱟᱠᱮ ᱛᱤᱱ ᱫᱷᱟᱹᱵᱤᱡ ᱱᱚᱝᱠᱟᱱᱟᱜ ᱱᱮᱭ ᱵᱟᱭ ᱧᱟᱢᱟ, ᱵᱟᱝ ᱜᱷᱳᱥᱚᱱᱟ, ᱩᱱ ᱫᱷᱟᱹᱵᱤᱡ ᱱᱚᱣᱟ ᱟᱱᱫᱳᱞᱚᱱ ᱫᱚ ᱡᱟᱹᱨᱤ ᱜᱮ ᱛᱟᱦᱮᱱ ᱢᱟ᱾ ᱮᱱᱠᱷᱟᱱ ᱥᱟᱱᱟᱢ ᱡᱟᱭᱜᱟ ᱨᱮ ᱟᱣᱟᱡᱽ ᱪᱟᱞᱟᱜᱼᱟ, ᱟᱨ ᱡᱚᱱᱚ ᱟᱣᱟᱡᱽ ᱨᱟᱠᱟᱵ ᱞᱮᱱᱠᱷᱟᱱ ᱜᱮ ᱱᱚᱣᱟ ᱨᱮᱱᱟᱜ ᱫᱟᱵᱟᱣ ᱦᱚᱸ ᱥᱨᱤᱥᱴᱤᱜᱼᱟ᱾ ᱫᱤᱥᱚᱢ ᱨᱮᱱ ᱦᱚᱲ ᱪᱮᱫ ᱥᱟᱸᱫᱮᱥ ᱮᱢ ᱮᱢᱟ ᱠᱚᱣᱟ? ᱦᱳᱭ, ᱫᱤᱥᱚᱢ ᱨᱮᱱ ᱦᱚᱲ ᱱᱚᱣᱟ ᱜᱮ ᱥᱟᱸᱫᱮᱥ ᱤᱧ ᱧᱟᱢ ᱥᱟᱱᱟᱭᱮᱫᱤᱧ ᱠᱟᱱᱟ, ᱫᱮᱠᱷᱚ, ᱱᱚᱝᱠᱟᱱ ᱵᱟᱦᱟ ᱠᱤᱥᱠᱩ ᱧᱩᱛᱩᱢᱟᱱ ᱢᱟᱹᱭ ᱵᱤᱴᱤ ᱠᱩᱸᱭᱰᱤ ᱢᱩᱨᱢᱩ ᱠᱚ ᱟᱵᱚᱣᱟᱜ ᱥᱚᱢᱟᱡᱽ ᱨᱮ ᱟᱹᱰᱤ ᱜᱟᱱ ᱢᱮᱱᱟᱜ ᱠᱚᱣᱟ, ᱛᱟᱠᱤ ᱛᱟᱭᱱᱚᱢ ᱫᱟᱨᱟᱢ ᱚᱱᱠᱟ ᱠᱚ ᱟᱞᱚᱵᱚᱱ ᱟᱫ ᱠᱚᱢᱟ᱾ ᱚᱱᱟ ᱞᱟᱹᱜᱤᱫ ᱛᱮ ᱥᱚᱱᱛᱚᱨᱚᱜ ᱯᱮ, ᱮᱵᱷᱮᱱᱚᱜ ᱛᱟᱵᱚᱱ ᱯᱮ᱾ ᱚᱱᱟ ᱥᱟᱞᱟᱜ ᱛᱮ ᱟᱹᱰᱤ ᱠᱤᱪᱷᱩ ᱟᱵᱚ ᱠᱚ ᱛᱟᱞᱟᱨᱮ ᱚᱱᱱᱟᱭ ᱚᱛᱛᱟᱪᱟᱨ ᱥᱳᱥᱚᱱ ᱵᱚᱧᱪᱚᱱ ᱪᱟᱞᱟᱜ ᱠᱟᱱᱟ᱾ ᱱᱚᱣᱟ ᱞᱟᱹᱜᱤᱫ ᱛᱮ ᱱᱤᱛᱚᱜ ᱡᱟᱦᱟᱸ ᱥᱤᱫᱩ ᱢᱩᱨᱢᱩ ᱛᱟᱠᱚᱣᱟᱜ ᱱᱮᱛᱨᱤᱛᱵ ᱡᱟᱦᱟᱸ ᱦᱩᱞ ᱮᱦᱚᱵ ᱞᱮᱱᱟ, ᱥᱴᱟᱨᱴ ᱞᱮᱫ ᱛᱟᱦᱮᱸᱫ ᱠᱚ, ᱱᱚᱝᱠᱟᱱᱟᱜ ᱨᱚᱰᱚᱡ ᱠᱚᱪᱞᱚᱱ ᱠᱷᱟᱹᱛᱤᱨ ᱛᱮᱜᱮ᱾ ᱚᱱᱟ ᱞᱮᱠᱟᱛᱮ ᱟᱯᱮ ᱥᱟᱱᱟᱢ ᱠᱚ ᱥᱮ ᱟᱛᱳ ᱴᱚᱞᱟ ᱨᱮᱱ ᱥᱟᱱᱟᱢ ᱠᱚ ᱵᱮᱨᱮᱫᱚᱜ ᱛᱟᱵᱚᱱ, ᱮᱵᱷᱮᱱᱚᱜ ᱛᱟᱵᱚᱱ ᱯᱮ, ᱱᱚᱝᱠᱟᱱᱟᱜ ᱡᱟᱛᱮ ᱵᱚᱱ ᱯᱨᱚᱴᱮᱥᱴ ᱢᱟ ᱟᱨ ᱥᱟᱱᱟᱢ ᱡᱩᱢᱤᱫ ᱠᱟᱛᱮ ᱟᱵᱚᱣᱟᱜ ᱱᱚᱝᱠᱟᱱᱟᱜ ᱫᱟᱵᱟᱣ ᱥᱮ ᱟᱱᱫᱳᱞᱚᱱ ᱵᱚᱱ ᱡᱟᱹᱨᱤ ᱤᱫᱤ ᱢᱟ᱾ ᱮᱱᱠᱷᱟᱱ ᱟᱵᱚᱣᱟᱜ ᱱᱮᱭ ᱥᱮ ᱟᱵᱚᱨᱮᱱ ᱢᱟᱹᱭ ᱵᱤᱴᱤ ᱠᱚᱣᱟᱜ ᱛᱟᱠᱚᱣᱟᱜ ᱡᱟᱦᱟᱸ ᱱᱚᱝᱠᱟᱱᱟᱜ, ᱢᱟᱱᱮ, ᱱᱩᱠᱩ ᱠᱚ ᱛᱟᱞᱟᱨᱮ ᱡᱟᱦᱟᱸ ᱱᱮᱭ ᱠᱚ ᱧᱟᱢ ᱢᱟ, ᱟᱹᱭᱫᱟᱹᱨ ᱠᱚ ᱧᱟᱢ ᱢᱟ, ᱱᱚᱣᱟ ᱞᱟᱹᱜᱤᱫ ᱵᱚᱱ ᱯᱨᱚᱴᱮᱥᱴ ᱫᱟᱲᱮᱭᱟᱜᱼᱟ᱾ ᱛᱚ ᱥᱟᱱᱟᱢ ᱟᱹᱫᱤᱵᱟᱹᱥᱤ ᱠᱚ ᱟᱛᱳ ᱴᱚᱞᱟ ᱨᱮᱱ ᱥᱟᱱᱟᱢ ᱡᱟᱜᱽᱣᱟᱨ ᱡᱟᱹᱨᱩᱲ ᱠᱟᱱᱟ, ᱱᱚᱣᱟ ᱜᱮ ᱤᱧ ᱯᱟᱦᱴᱟ ᱥᱮᱫ ᱠᱷᱚᱱ, ᱢᱟᱱᱮ, ᱵᱟᱨᱛᱟ᱾ ᱱᱤᱭᱟᱹ ᱢᱳᱢ ᱢᱤᱪᱷᱤᱞ ᱠᱟᱛᱮ, ᱢᱟᱨᱥᱟᱞ ᱢᱤᱪᱷᱤᱞ ᱠᱟᱛᱮ, ᱢᱟᱱᱮ, ᱪᱮᱫ ᱯᱮ ᱵᱟᱰᱟᱭ ᱦᱚᱪᱚ ᱠᱟᱱᱟ ᱫᱤᱥᱚᱢ ᱨᱮ? ᱦᱳᱭ, ᱱᱚᱣᱟ ᱢᱳᱢᱵᱟᱛᱤ ᱢᱤᱪᱷᱤᱞ ᱠᱟᱛᱮ ᱫᱤᱥᱚᱢ ᱨᱮᱱ ᱦᱚᱲ ᱫᱚ ᱱᱚᱣᱟ ᱜᱮ ᱵᱟᱨᱛᱟ ᱞᱮ ᱥᱮᱴᱮᱨ ᱦᱚᱪᱚ ᱟᱠᱚᱣᱟ ᱡᱮ ᱱᱤᱛ ᱦᱚᱸ ᱟᱹᱫᱤᱵᱟᱹᱥᱤ ᱟᱞᱮ ᱫᱚᱞᱮ ᱡᱮᱜᱮᱫ ᱜᱮᱭᱟ᱾ ᱟᱨ ᱱᱩᱭ ᱡᱟᱥᱴᱤᱥ ᱯᱷᱚᱨ ᱵᱟᱦᱟ ᱠᱤᱥᱠᱩ, ᱱᱩᱭ ᱤᱫᱤ ᱠᱟᱛᱮ ᱟᱞᱮ ᱟᱛᱳ ᱴᱚᱞᱟ ᱥᱮ ᱜᱨᱟᱥ ᱨᱩᱴ ᱨᱮ ᱱᱚᱣᱟ ᱞᱮ ᱥᱮᱴᱮᱨ ᱦᱚᱪᱚᱭᱟ, ᱛᱟᱠᱤ ᱟᱛᱳ ᱴᱚᱞᱟ ᱨᱮᱱ ᱦᱚᱲ ᱠᱚ ᱵᱩᱡᱽ ᱫᱟᱲᱮᱭᱟᱜ ᱢᱟ ᱱᱩᱭᱟᱜ ᱱᱮᱭ ᱥᱮ ᱱᱩᱭᱟᱜ ᱵᱤᱪᱟᱹᱨ, ᱡᱟᱦᱟᱸᱭ ᱫᱳᱥᱤ ᱠᱟᱱᱟ ᱩᱱᱤᱭᱟᱜ ᱯᱷᱟᱹᱥᱤ ᱵᱚᱱ ᱦᱩᱭ ᱦᱚᱪᱚ ᱫᱟᱲᱮᱭᱟᱜ ᱢᱟ᱾ ᱱᱚᱣᱟ ᱞᱟᱹᱜᱤᱫ ᱛᱮ ᱡᱚᱛᱚ ᱦᱚᱲ ᱟᱵᱚ ᱵᱚᱱ ᱜᱚᱲᱚᱜ ᱢᱟ᱾ ᱠᱟᱨᱚᱱ ᱢᱤᱫᱴᱮᱡ ᱵᱟᱦᱟ ᱠᱩᱥᱠᱤ ᱠᱤᱥᱠᱩ ᱢᱟᱹᱭ ᱨᱟᱢᱯᱩᱨ ᱨᱮᱱ ᱠᱟᱱᱟᱭ, ᱨᱟᱢᱯᱩᱨ ᱦᱟᱴ ᱨᱮᱱ ᱠᱟᱱᱟᱭ ᱴᱷᱤᱠ ᱜᱮ, ᱢᱮᱱᱠᱷᱟᱱ ᱡᱚᱛᱚ ᱦᱚᱲ ᱟᱹᱫᱤᱵᱟᱹᱥᱤ ᱥᱚᱢᱟᱡᱽ ᱨᱮᱱ ᱱᱩᱭ ᱫᱚ ᱢᱤᱫᱴᱮᱡ ᱟᱵᱚᱨᱮᱱ ᱢᱟᱹᱭ ᱜᱤᱫᱽᱨᱟᱹ ᱠᱟᱱᱟᱭ᱾ ᱱᱚᱣᱟ ᱞᱟᱹᱜᱤᱫ ᱛᱮ ᱥᱚᱢᱟᱡᱽ ᱮᱵᱷᱮᱱ ᱟᱨ ᱵᱮᱨᱮᱫᱚᱜ ᱡᱟᱹᱨᱩᱲ ᱠᱟᱱᱟ᱾ ᱟᱨ ᱱᱚᱝᱠᱟᱱ ᱡᱟᱥᱴᱤᱥ ᱯᱷᱚᱨ ᱵᱟᱦᱟ ᱠᱤᱥᱠᱩ ᱱᱮᱭ ᱟᱨ ᱯᱷᱟᱹᱥᱤ ᱨᱮᱱᱟᱜ ᱫᱟᱹᱵᱤ ᱥᱮ ᱵᱤᱪᱟᱹᱨ ᱟᱣᱟᱡᱽ ᱨᱟᱠᱟᱵ᱾ ᱟᱵᱮᱱᱟᱜ ᱩᱯᱨᱩᱢ? ᱟᱹᱞᱤᱧᱟᱜ ᱧᱩᱛᱩᱢ ᱢᱚᱦᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱵᱚᱝᱜᱚ ᱡᱳᱱᱟᱞ ᱯᱨᱮᱥᱤᱰᱮᱱᱴ᱾